ᱮ ᱵᱟ, ᱚᱠᱟ ᱪᱟᱞᱟᱜ ᱠᱟᱱᱟ? ᱦᱮᱸ? ᱚᱠᱟ ᱪᱟᱞᱟᱜ ᱠᱟᱱᱟ? ᱚᱠᱟ ᱪᱟᱞᱟᱜ ᱠᱟᱱᱟ? ᱦᱳᱭ᱾ ᱤᱧ ᱫᱚ ᱡᱟᱦᱟᱸ ᱛᱮᱜᱤᱧ ᱥᱮᱱᱮᱱ, ᱪᱮᱫ ᱞᱟᱹᱠᱛᱤ ᱦᱮᱱᱟᱜᱼᱟ ᱚᱱᱟ ᱞᱟᱹᱭ ᱢᱮ᱾ ᱤᱧ ᱟᱭᱳ ᱦᱟᱹᱫᱩᱜ ᱛᱟᱱᱟ᱾ ᱦᱮᱸ, ᱦᱮᱸ᱾ ᱤᱧ ᱟᱭᱳ ᱦᱟᱹᱫᱩᱜ ᱛᱟᱱᱟ, ᱟᱢ ᱚᱲᱟᱜ ᱨᱮ᱾ ᱨᱚᱲ ᱢᱟ ᱵᱟᱢ ᱴᱷᱤᱠᱟᱹ ᱫᱟᱲᱮᱭᱟᱜ ᱠᱟᱱᱟ, ᱨᱚᱲ ᱢᱟ ᱵᱟᱢ ᱵᱩᱡᱷᱟᱹᱣ ᱫᱟᱲᱮᱭᱟᱜ ᱠᱟᱱᱟ ᱵᱮᱥ ᱴᱷᱤᱠ, ᱨᱚᱲ ᱦᱚᱸ ᱵᱟᱢ ᱨᱚᱲ ᱫᱟᱲᱮᱭᱟᱜ ᱠᱟᱱᱟ᱾ ᱟᱢ ᱫᱤᱠᱩ ᱠᱩᱲᱤ ᱫᱚ ᱚᱠᱟᱛᱮ ᱟᱞᱮ ᱚᱲᱟᱜ ᱛᱮᱫᱚᱢ ᱦᱮᱡ ᱮᱱᱟ ᱢᱟᱥᱮ? ᱟᱢ ᱫᱚ ᱪᱮᱫ ᱠᱚᱲᱟ ᱵᱟᱝ ᱡᱩᱴᱟᱹᱣ ᱢᱮᱭᱟ? ᱤᱧᱤᱡ ᱦᱚᱯᱚᱱ ᱴᱷᱮᱱᱮᱢ ᱫᱟᱹᱲ ᱦᱮᱡ ᱮᱱᱟ, ᱦᱮᱸ? ᱢᱩᱪᱟᱹᱫ ᱨᱮ ᱦᱟᱸᱰᱮ ᱦᱤᱡᱩᱜ ᱛᱟᱱᱟ, ᱪᱟᱞᱟᱜ ᱛᱟᱱᱟ, ᱪᱮᱫ ᱠᱚᱭ ᱞᱟᱹᱭᱮᱜᱼᱟ? ᱪᱮᱫ ᱤᱧ ᱞᱟᱹᱭᱟ ᱱᱩᱠᱩ? ᱟᱨᱦᱚᱸ ᱱᱚᱜᱼᱚᱭ ᱧᱮᱞᱮ ᱯᱮᱥᱮ ᱚᱠᱟ ᱞᱮᱠᱟ ᱫᱚᱛᱚ ᱯᱮᱱᱴ ᱟᱛᱮ ᱮ ᱫᱟᱬᱟ ᱵᱟᱲᱟᱭᱮᱜᱼᱟᱭ᱾ ᱵᱟᱹᱦᱩ ᱠᱩᱲᱤ ᱠᱟᱱᱟᱢ, ᱢᱤᱫᱴᱮᱱ ᱵᱟᱹᱦᱩ ᱠᱩᱲᱤ ᱞᱮᱠᱟ ᱫᱚ ᱛᱟᱦᱮᱸ ᱵᱟᱝᱟ, ᱥᱟᱹᱲᱤ ᱥᱟᱭᱟ ᱫᱚ ᱵᱟᱢ ᱦᱚᱨᱚᱜ ᱫᱟᱲᱮᱭᱟᱜ ᱠᱟᱱᱟ, ᱦᱟᱱᱮ ᱢᱚᱰᱟᱨᱱ ᱯᱷᱮᱥᱚᱱ ᱟᱛᱮ ᱮ ᱫᱟᱬᱟ ᱵᱟᱲᱟᱭᱮᱜᱼᱟᱭ᱾ ᱪᱮᱫ ᱡᱟᱞᱟ ᱨᱤᱧ ᱧᱩᱨ ᱮᱱᱟ, ᱤᱧᱤᱡ ᱦᱚᱯᱚᱱ ᱚᱠᱟ ᱞᱮᱠᱟᱧ ᱡᱟᱱᱟᱢ ᱠᱮᱫᱮᱭᱟ, ᱫᱤᱠᱩ ᱠᱩᱲᱤ ᱟᱹᱜᱩᱣᱟᱫᱤᱧᱟᱭ ᱚᱲᱟᱜ ᱛᱮ ᱵᱟᱹᱦᱩ ᱠᱤᱢᱤᱱ ᱟᱛᱮ᱾ ᱵᱟᱝ ᱜᱟᱱ ᱟᱠᱟᱱᱟ, ᱢᱚᱴᱷᱮ ᱢᱚᱴᱷᱮ ᱵᱟᱹᱧ ᱛᱟᱦᱮᱱᱟ ᱱᱚᱰᱮ ᱫᱚ, ᱢᱤᱫ ᱰᱚᱸᱰᱮᱠ ᱦᱚᱸ ᱵᱟᱹᱧ ᱛᱟᱦᱮᱱᱟ, ᱵᱟᱠᱷᱟᱡ ᱟᱨᱦᱚᱸ ᱪᱤᱞᱤ ᱯᱮᱲᱟ ᱠᱚᱠᱚ ᱦᱤᱡᱩᱜᱼᱟ, ᱟᱨᱦᱚᱸ ᱢᱩᱥᱠᱤᱞ ᱨᱤᱧ ᱯᱟᱲᱟᱜᱼᱟ ᱦᱟᱸᱜ᱾ ᱵᱟᱝᱟ, ᱵᱟᱝᱟ, ᱤᱧ ᱫᱩᱧ ᱩᱴᱷᱟᱹᱣ ᱞᱮᱱ ᱜᱮ, ᱦᱟᱱᱟ ᱴᱚᱞᱟ ᱥᱮᱱᱤᱧ ᱩᱴᱷᱟᱹᱣ ᱡᱚᱝᱟ᱾ ᱮ ᱵᱟᱵᱟ, ᱢᱟ, ᱵᱟᱵᱟ ᱢᱟ ᱛᱟᱞᱟ ᱠᱟᱱᱟᱭ᱾ ᱤᱧ ᱡᱟᱶᱟᱭ ᱫᱚ ᱱᱤᱛᱚᱜ ᱪᱮᱫ ᱢᱮᱱ ᱠᱟᱱᱟ? ᱩᱦ, ᱡᱟᱞᱟ ᱜᱤᱧ ᱵᱩᱡᱷᱟᱹᱣᱟ᱾ ᱚᱠᱚᱭᱟᱜ ᱧᱮᱞ ᱦᱚᱸ ᱵᱟᱭ ᱧᱮᱧᱮᱞ ᱠᱟᱱᱟ᱾ ए मौसा, झबू का घर किधर है? ᱡᱷᱟᱵᱩ ᱠᱟ ᱜᱷᱚᱨ ᱠᱤᱫᱷᱟᱨ? हाँ, हाँ, झबू का घर किधर है? ᱤᱭᱟ, ᱤᱧ ᱜᱮ ᱡᱷᱟᱵᱩ ᱢᱟ, ᱟᱨᱦᱚᱸ ᱚᱠᱚᱭ ᱟᱫᱚ ᱡᱷᱟᱵᱩ? ᱟᱨᱦᱚᱸ ᱟᱞᱮ ᱚᱲᱟᱜ ᱥᱮᱱ ᱜᱮ ᱥᱮᱱᱚᱜ ᱠᱟᱱᱟ᱾ ᱯᱟᱞᱮ ᱟᱞᱮ ᱚᱲᱟᱜ ᱜᱮ ᱥᱮᱱᱚᱜ ᱠᱟᱱᱟ᱾ ᱫᱤᱠᱩ ᱛᱮ ᱨᱚᱲᱮᱫ ᱫᱚᱭ, ᱦᱤᱱᱫᱤ ᱠᱚᱛᱮ ᱨᱚᱲᱮᱫ ᱟᱭ᱾ ᱚᱠᱚᱭ ᱚᱲᱟᱜ ᱮ ᱥᱮᱱᱚᱜ ᱠᱟᱱᱟ? ᱟᱪᱪᱷᱟ, ᱡᱷᱟᱵᱩ, ᱡᱷᱟᱵᱩ ᱵᱟ? हाँ, हाँ, झबू। ᱡᱷᱟᱵᱩ ᱴᱷᱮᱡ ᱫᱚ ᱪᱮᱫ ᱞᱟᱹᱠᱛᱤ ᱦᱮᱱᱟᱜᱼᱟ? ᱡᱷᱟᱵᱩ? ᱦᱮᱸ? ᱤᱧ ᱵᱤᱴᱤ ᱡᱷᱟᱵᱩ ᱱᱚᱣᱟ ᱟᱹᱛᱩ ᱨᱮ ᱫᱩᱣᱟᱹᱨ ᱨᱮ ᱡᱟᱶᱟᱭ᱾ ᱡᱷᱟᱵᱩ ᱫᱩᱣᱟᱹᱨ ᱨᱮ ᱡᱟᱶᱟᱭ? ᱟᱡ ᱵᱤᱴᱤ ᱡᱷᱟᱹᱵᱩ ᱫᱩᱣᱟᱹᱨ ᱨᱮ ᱥᱮ ᱡᱷᱟᱹᱵᱩ ᱠᱩᱰᱟᱹᱢ ᱨᱮ ᱡᱟᱶᱟᱭ ᱟᱠᱟᱱᱟᱭ? ᱠᱟᱛᱷᱟᱭ ᱞᱟᱹᱭᱮᱫᱼᱟᱭ ᱫᱩᱣᱟᱹᱨ ᱨᱮ, ᱡᱷᱟᱹᱵᱩ ᱠᱩᱰᱟᱹᱢ ᱨᱮ᱾ ᱫᱩᱣᱟᱹᱨ ᱨᱮ, ᱫᱩᱣᱟᱹᱨ ᱨᱮ᱾ ᱦᱮᱥ, ᱚᱲᱟᱜ ᱨᱮ, ᱡᱷᱟᱹᱵᱩ ᱛᱟᱠᱚ ᱚᱲᱟᱜ ᱨᱮ ᱞᱟᱹᱭ ᱢᱮ᱾ ᱦᱳᱭ, ᱦᱳᱭ, ᱦᱳᱭ᱾ ᱵᱷᱟᱹᱵᱤ ᱤᱧ ᱱᱩᱭ ᱫᱚ ᱪᱮᱫ ᱪᱚᱝ ᱮ ᱫᱤᱠᱩ ᱠᱟᱱᱟᱭ ᱪᱮᱫ ᱪᱚᱝ, ᱚᱱᱠᱟ ᱜᱮ ᱨᱚᱲᱮᱫ ᱫᱚᱭ᱾ ᱥᱟᱱᱛᱟᱲ ᱵᱟᱭ ᱜᱟᱱᱮᱜᱼᱟᱭ, ᱫᱤᱠᱩ ᱠᱟᱱᱟᱭ ᱯᱟᱞᱮ᱾ ᱡᱷᱟᱹᱵᱩ ᱫᱚ ᱪᱤᱞᱤ ᱦᱩᱭᱩᱜᱼᱟᱭ ᱥᱟᱹᱜᱟᱹᱭ ᱨᱮ? ᱡᱷᱟᱹᱵᱩ? ᱦᱮᱸ? ᱡᱷᱟᱹᱵᱩ ᱫᱚ ᱤᱧᱤᱡ ᱥᱩᱢᱫᱮ ᱨᱟᱡᱟ ᱛᱩᱭᱩ ᱠᱟᱱᱟ᱾ ᱛᱩᱭᱩ ᱠᱟᱱᱟᱭ ᱥᱮ ᱦᱟᱰᱜᱟᱨ ᱠᱟᱱᱟᱭ? ᱛᱩᱭᱩ ᱠᱟᱱᱟᱭ᱾ ᱤᱭᱟᱹ, ᱦᱩᱭᱩᱜ ᱠᱟᱱᱟᱭ ᱵᱟᱢ ᱞᱟᱹᱭᱮᱜᱼᱟ, ᱥᱩᱢᱫᱤ ᱨᱟᱡᱮ ᱦᱩᱭᱩᱜ ᱛᱤᱧᱟᱭ᱾ ᱦᱳᱭ, ᱚᱱᱠᱟ ᱫᱚ ᱵᱟᱭ ᱞᱟᱹᱭᱮᱫ ᱛᱮ᱾ ᱦᱳᱭ, ᱮᱱᱠᱟ᱾ ᱛᱩᱭᱩ ᱠᱟᱱᱟᱭ ᱞᱟᱹᱭᱮᱜᱼᱟ᱾ ᱪᱮᱫ ᱤᱧ ᱞᱟᱹᱭᱟ? ᱤᱧ ᱜᱮ ᱠᱩᱞᱤᱧ ᱠᱟᱱᱟᱭ, ᱡᱷᱟᱹᱵᱩ ᱚᱲᱟᱜ ᱚᱠᱟᱨᱮ? ᱪᱮᱫ ᱠᱚᱧ ᱢᱮᱛᱟᱭᱟ ᱱᱩᱭ ᱫᱚ? ᱫᱤᱠᱩ ᱯᱮᱲᱟ ᱠᱟᱱᱟᱭ ᱱᱩᱭ ᱫᱚ᱾ ᱫᱟᱞ ᱩᱛᱟᱹᱨᱮᱭᱟᱹᱧ, ᱨᱟᱹᱜᱤ ᱜᱤᱧ ᱵᱩᱡᱷᱟᱹᱣᱮᱜᱼᱟ᱾ ᱡᱷᱟᱹᱵᱩ ᱚᱲᱟᱜ ᱱᱚᱛᱮ ᱨᱮᱫᱚ ᱵᱟᱹᱱᱩᱜᱼᱟ᱾ ᱡᱷᱟᱹᱵᱩ ᱚᱲᱟᱜ ᱱᱚᱛᱮ ᱨᱮ ᱵᱟᱹᱱᱩᱜᱼᱟ᱾ ᱚᱠᱟ ᱥᱮᱫ ᱨᱮ ᱛᱟᱨ ᱡᱷᱟᱹᱵᱩ ᱚᱲᱟᱜ ᱫᱚ? ᱤᱧ ᱟᱞᱚᱢ ᱠᱩᱞᱤ ᱵᱟᱲᱟᱭᱤᱧᱟ, ᱤᱧ ᱫᱚ ᱴᱚᱞᱟ ᱥᱮᱱᱤᱧ ᱥᱮᱱᱚᱜ ᱠᱟᱱᱟ᱾ ᱢᱩᱥᱟ, ᱤᱧ ᱫᱚᱠᱟᱱ ᱨᱮ ᱞᱟᱹᱭ ᱠᱟᱱᱟ ᱠᱚ᱾ ᱢᱩᱥᱟ, ᱟᱢ ᱵᱟᱵᱟ ᱢᱩᱥᱟ᱾ ᱢᱩᱥᱟᱭ ᱦᱩᱭᱟᱹᱧ ᱠᱟᱱᱟᱭ, ᱢᱩᱥᱟᱭ ᱦᱩᱭᱟᱹᱧ ᱠᱟᱱᱟᱭ᱾ ᱪᱷᱟᱲᱟ ᱥᱚᱢᱫᱤ ᱨᱟᱡᱽ ᱦᱩᱭᱩᱜᱼᱟ, ᱢᱩᱥᱟᱢ ᱦᱩᱭᱟᱹᱧ ᱠᱟᱱᱟ᱾ ᱚᱦᱚ, ᱟᱢ ᱜᱮ ᱥᱩᱢᱫᱤ ᱨᱟᱡᱽ ᱦᱩᱭᱩᱜ ᱛᱚᱵᱮ? ᱛᱩᱭᱩ ᱠᱟᱱᱟ᱾ ᱛᱩᱭᱩ ᱠᱟᱱᱟᱭ, ᱦᱟᱹᱛᱤ ᱠᱟᱱᱟᱭ, ᱮᱢᱟ ᱢᱟᱞᱟᱝ ᱦᱟᱸᱜ᱾ ᱤᱧ ᱫᱚ ᱡᱷᱟᱹᱵᱩ, ᱡᱷᱟᱹᱵᱩ ᱠᱚ ᱢᱤᱛᱟᱹᱧᱟ᱾ ᱦᱚᱸ, ᱡᱷᱟᱹᱵᱩ, ᱡᱷᱟᱹᱵᱩ ᱥᱩᱢᱫᱤ ᱨᱟᱡᱟ ᱠᱟᱱᱟ᱾ ᱥᱩᱢᱫᱤ ᱨᱟᱡᱟ ᱠᱟᱱᱟ ᱥᱮ ᱵᱟᱱᱟ? ᱟᱢ ᱡᱮᱢ ᱨᱚᱲ ᱡᱚᱝᱟᱜ ᱠᱟᱱᱟ, ᱟᱢ ᱱᱚᱝᱠᱟᱢ ᱨᱚᱲᱮᱫ ᱠᱷᱟᱹᱛᱤᱨ ᱤᱧ ᱫᱚᱧ ᱵᱟᱝ ᱤᱧ ᱞᱟᱹᱭᱮᱫ ᱛᱟᱦᱮᱸᱫ, ᱤᱧ ᱫᱚ ᱡᱷᱟᱹᱵᱩ ᱵᱟᱝᱟ᱾ ᱟᱢ ᱡᱚᱠᱷᱚᱱᱮᱢ ᱨᱟᱹᱜᱤ ᱦᱚᱪᱚ ᱠᱤᱫᱤᱧᱟ, ᱤᱧ ᱛᱤᱧ ᱞᱟᱹᱭ ᱚᱰᱚᱠ ᱮᱱᱟ, ᱢᱩᱥᱟᱢ ᱦᱩᱣᱟᱹᱧ ᱠᱟᱱᱟ, ᱢᱩᱥᱟ, ᱟᱢ ᱵᱟᱵᱟ ᱢᱩᱥᱟ, ᱢᱩᱥᱟ ᱟᱞᱚᱢ ᱦᱩᱣᱟᱹᱧᱟ᱾ ᱪᱟᱞᱟᱜ ᱢᱮ ᱫᱩ, ᱚᱠᱟᱨᱮᱢ ᱥᱮᱱᱚᱜ ᱠᱟᱱᱟ? ᱤᱧ ᱟᱞᱚᱢ ᱦᱚᱦᱚ ᱵᱟᱲᱟᱧᱟ᱾ ᱤᱫᱤ ᱠᱟᱹᱧ ᱢᱮ᱾ ᱤᱫᱤ, ᱤᱫᱤ ᱯᱷᱤᱫᱤ ᱟᱞᱚᱢ ᱢᱤᱛᱟᱹᱧᱟ᱾ ᱨᱟᱹᱜᱤ ᱪᱟᱵᱟ ᱟᱠᱟᱱᱟᱹᱧ᱾ ᱟᱯᱮ ᱫᱤᱠᱩ ᱯᱮᱲᱟ ᱠᱚ ᱤᱧᱟᱹᱜ ᱚᱲᱟᱜ ᱠᱚᱨᱮ ᱵᱟᱹᱧ ᱵᱚᱞᱚ ᱦᱚᱪᱚ ᱟᱯᱮᱭᱟ᱾ ᱱᱩᱭ ᱛᱩᱭᱩ ᱠᱟᱱᱟᱭ ᱢᱤᱛᱟᱹᱧ ᱠᱟᱱᱟ᱾ ᱤᱭᱟ, ᱢᱩᱥᱟᱭ ᱦᱩᱣᱟᱹᱧ ᱠᱟᱱᱟᱭ, ᱧᱮᱞᱮ ᱢᱮᱥᱮ᱾ ᱢᱩᱥᱟᱭ ᱦᱩᱣᱟᱹᱧ ᱠᱟᱱᱟ᱾ ᱮ ᱜᱚ ᱢᱟ, ᱟᱢ ᱫᱚ ᱫᱟᱠᱟ ᱠᱚᱫᱚᱢ ᱤᱥᱤᱱ ᱠᱮᱜᱼᱟ ᱥᱮ ᱵᱟᱝᱟ ᱢᱟᱥᱮ? ᱫᱟᱠᱟ ᱫᱚ ᱤᱥᱤᱱ, ᱩᱛᱩ ᱫᱚ ᱵᱟᱝ᱾ ᱫᱟᱠᱟ ᱫᱚᱢ ᱤᱥᱤᱱ ᱟᱠᱟᱜᱼᱟ ᱟᱨ ᱩᱛᱩ ᱫᱚ ᱟᱹᱣᱨᱤᱢ ᱤᱥᱤᱱᱟ? ᱚᱦᱚ, ᱴᱮᱱᱥᱚᱱ ᱜᱮ ᱵᱩᱡᱷᱟᱹᱣ᱾ ᱟᱨ ᱵᱟᱵᱟ, ᱵᱟᱵᱟ ᱫᱚ ᱚᱠᱟᱭᱮᱱᱟ? ᱵᱟᱹᱧ ᱧᱮᱞ ᱧᱟᱢᱮ ᱠᱟᱱ ᱫᱚ᱾ ᱵᱟᱵᱟ ᱟᱹᱛᱩ ᱛᱮᱱ ᱫᱟᱬᱟᱱ᱾ ᱵᱟᱵᱟ ᱫᱚ ᱟᱹᱛᱩ ᱥᱮᱱ ᱫᱟᱬᱟᱱᱮ ᱪᱟᱞᱟᱣ ᱟᱠᱟᱱᱟ? ᱭᱟ ᱢᱟᱥᱮ, ᱦᱟᱱᱟᱨᱤᱧ ᱵᱩᱰᱷᱤ ᱦᱤᱡᱩᱜ ᱠᱟᱱᱟ, ᱚᱱᱟ ᱠᱷᱟᱹᱛᱤᱨ ᱱᱚᱣᱟ ᱫᱚᱛᱚ ᱠᱚ ᱥᱩᱴ ᱠᱚᱧ ᱦᱚᱨᱚᱜ ᱟᱠᱟᱜᱼᱟ᱾ ᱫᱤᱠᱩ ᱠᱚ ᱦᱚᱲ ᱠᱚ ᱦᱤᱡᱩᱜ ᱠᱟᱱᱟ, ᱯᱮᱲᱟ ᱦᱤᱡᱩᱜ ᱴᱟᱭᱤᱢ ᱨᱮᱜᱮ ᱩᱱᱤ ᱪᱟᱰᱨᱟ ᱦᱟᱲᱟᱢ ᱢᱟ ᱵᱟᱢ ᱧᱟᱢᱮᱭᱟ᱾ ᱚᱱᱟ ᱠᱷᱟᱹᱛᱤᱨ ᱤᱧᱟᱹᱜ ᱵᱚᱦᱚᱜ ᱦᱚᱸ ᱞᱚᱞᱚ ᱞᱮᱱᱠᱷᱟᱱ ᱤᱧ ᱦᱚᱸ ᱤᱧ ᱵᱟᱵᱟ ᱞᱮᱠᱟ ᱦᱟᱸᱜ ᱪᱟᱰᱨᱟ ᱮᱢᱟᱱᱚᱜᱼᱟ᱾ ᱮ ᱜᱚ, ᱟᱫᱚ ᱪᱮᱫ ᱤᱧ ᱞᱟᱹᱭᱟᱢᱟ, ᱵᱟᱵᱟ ᱫᱚᱢ ᱞᱟᱹᱭ ᱟᱫᱮ ᱛᱟᱦᱮᱱ ᱥᱮ ᱵᱟᱝᱟ ᱟᱭᱳ ᱦᱤᱡᱩᱜ ᱠᱟᱱᱟ ᱢᱮᱱᱛᱮ? ᱤᱧ ᱵᱟᱵᱟ ᱞᱟᱹᱭ᱾ ᱟᱢ ᱵᱟᱵᱟᱢ ᱞᱟᱹᱭ ᱟᱫᱮ ᱛᱟᱦᱮᱱ ᱟᱭᱳ ᱦᱤᱡᱩᱜ ᱠᱟᱱᱟ ᱢᱮᱱᱛᱮ? ᱤᱧ ᱵᱟᱵᱟ ᱞᱟᱹᱭ᱾ ᱚ ᱦᱚ, ᱱᱩᱭ ᱪᱟᱰᱨᱟ ᱦᱟᱲᱟᱢ ᱫᱚ ᱵᱩᱡᱷᱟᱹᱣᱟᱭ ᱥᱮ ᱛᱚᱵᱮ ᱵᱟᱝᱟ? ᱩᱱᱤ ᱨᱟᱹᱜᱤ ᱠᱩᱨᱤ᱾ ᱩᱱᱤ ᱨᱟᱹᱜᱤ ᱠᱩᱨᱤ ᱪᱮᱫ ᱭᱟᱢ ᱞᱟᱹᱭᱟ? ᱥᱟᱞᱟ ᱟᱢ ᱠᱷᱟᱹᱛᱤᱨ ᱜᱮ, ᱟᱢ ᱠᱷᱟᱹᱛᱤᱨ ᱜᱮ ᱡᱚᱛᱚᱣᱟᱜ ᱜᱚᱱᱰᱚᱜᱳᱞ ᱪᱟᱵᱟᱜ ᱠᱟᱱᱟ ᱥᱮ᱾ ᱭᱟ ᱵᱟᱵᱟ ᱪᱮᱫ ᱮ ᱢᱮᱛᱟᱫ ᱢᱮᱭᱟ ᱵᱮᱥ ᱴᱷᱤᱠ ᱞᱟᱹᱭᱟᱹᱧ ᱢᱮ᱾ ᱵᱟᱵᱟ ᱢᱮᱱ ᱠᱟᱱᱟ ᱤᱧ ᱫᱚ ᱚᱲᱟᱜ ᱨᱮ ᱵᱟᱝ ᱛᱟᱦᱮᱸ᱾ ᱤᱧ ᱫᱚ ᱫᱟᱬᱟᱱ᱾ ᱵᱟᱵᱟᱭ ᱢᱮᱱ ᱦᱚᱴᱚ ᱠᱮᱜᱼᱟ ᱤᱧ ᱫᱚ ᱚᱲᱟᱜ ᱨᱮ ᱵᱟᱹᱧ ᱛᱟᱦᱮᱱᱟ, ᱤᱧ ᱫᱚ ᱫᱟᱬᱟᱱᱤᱧ ᱩᱴᱷᱟᱹᱣᱟ᱾ ᱮ ᱡᱟᱶᱟᱭ, ᱡᱟᱶᱟᱭ᱾ ᱭᱟ ᱢᱟ᱾ ᱟᱭᱟ, ᱥᱮᱴᱮᱨ ᱱᱟᱵᱤᱱ ᱵᱟ? ᱮᱱᱟᱝ ᱨᱮ, ᱮᱱᱟᱝ ᱨᱮ ᱦᱚᱴᱚᱨ ᱠᱟᱱᱟ᱾ ᱤᱭᱟ, ᱟᱭᱳ ᱫᱚ ᱚᱠᱟ ᱠᱚᱨᱮ ᱪᱮᱫ ᱠᱚ ᱦᱚᱴᱚᱨ ᱛᱟᱨᱟᱭᱮᱜᱼᱟ? ᱤᱧ ᱵᱟᱝ ᱵᱟᱲᱟᱭ, ᱤᱧ ᱵᱟᱝ ᱵᱟᱲᱟᱭ᱾ ᱤᱭᱟ, ᱟᱭᱳ ᱫᱚ ᱢᱮᱱᱮᱜᱼᱟ ᱥᱮᱴᱮᱨ ᱟᱠᱟᱱᱟ᱾ ᱦᱳᱭ, ᱦᱳᱭ, ᱦᱳᱭ᱾ ᱟᱭᱳ, ᱟᱭᱳ, ᱢᱟ᱾ ᱦᱚᱴᱚᱨ ᱠᱟᱱᱟ, ᱦᱚᱴᱚᱨ ᱠᱟᱱᱟ᱾ ᱦᱮᱸ, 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 ᱴᱷᱤᱠ, ᱴᱷᱤᱠ᱾ ᱤᱧ ᱵᱩᱡᱷᱟᱹᱣ ᱫᱟᱲᱮᱭᱟᱜ ᱠᱟᱱ ᱜᱮᱭᱟ᱾ ᱥᱟᱞᱟ ᱱᱩᱠᱩ ᱫᱤᱠᱩ ᱥᱟᱞᱟᱜ ᱱᱚᱜᱼᱚ ᱱᱚᱝᱠᱟ ᱡᱟᱞᱟ ᱜᱮᱢ ᱵᱩᱡᱷᱟᱹᱣᱟ ᱟᱨ ᱱᱚᱛᱮ ᱤᱧ ᱵᱟᱵᱟ ᱵᱩᱡᱷᱟᱹᱣ᱾ ᱟᱭᱳ, ᱟᱭᱳ, ᱢᱟ ᱟᱹᱵᱤᱱ ᱛᱟᱦᱮᱸ ᱦᱟᱛᱟᱲᱚᱜ ᱵᱤᱱ, ᱦᱳᱭ᱾ ᱮ ᱜᱚ, ᱢᱟ ᱯᱟᱨᱠᱚᱢ ᱠᱚ ᱟᱭᱳ, ᱪᱮᱭᱟᱨ ᱠᱚ ᱟᱭᱳ, ᱴᱮᱵᱩᱞ ᱠᱚ ᱟᱭᱳ, ᱚᱱᱟ ᱪᱮᱛᱟᱱ ᱠᱚᱨᱮ ᱟᱭᱳ ᱫᱚ ᱫᱩᱲᱩᱵ ᱦᱟᱛᱟᱲᱚᱜ ᱢᱮ, ᱦᱳᱭ᱾ ᱤᱧ ᱠᱟᱹᱴᱤᱡ ᱵᱟᱵᱟᱧ ᱦᱚᱦᱚ ᱟᱹᱜᱩ ᱞᱮᱜᱮ, ᱦᱮᱸ? ᱢᱟ, ᱢᱟ, ᱛᱟᱦᱮᱱ ᱵᱤᱱ, ᱦᱳᱭ᱾ ᱦᱳᱭ, ᱤᱧ ᱪᱟᱞᱟᱜ ᱠᱟᱹᱱᱟᱹᱧ, ᱦᱳᱭ, ᱦᱳᱭ, ᱢᱟ, ᱤᱧ ᱪᱟᱞᱟᱜ ᱠᱟᱹᱱᱟᱹᱧ, ᱦᱳᱭ᱾ ᱪᱮᱫ ᱞᱮᱠᱟ ᱢᱮᱱᱟᱜ ᱠᱤᱱᱟ ᱵᱤᱴᱤ? ᱦᱚᱸ, ᱵᱷᱟᱜᱮ᱾ ᱟᱪᱪᱷᱟ ᱵᱤᱴᱤ, ᱦᱮᱸ ᱭᱳ᱾ ᱥᱟᱱᱛᱟᱲ ᱨᱚᱲ ᱪᱮᱫ ᱠᱟᱱᱟ? ᱪᱮᱫ ᱠᱟᱱᱟ? ᱟᱪᱪᱷᱟ ᱵᱤᱴᱤ, ᱛᱤᱱᱟᱹᱜ ᱨᱚᱲ ᱪᱮᱫ ᱠᱟᱱᱟ ᱥᱟᱱᱛᱟᱲ? ᱪᱮᱫ ᱠᱟᱱᱟ? ᱤᱧ ᱵᱟᱝ ᱵᱟᱲᱟᱭ ᱭᱳ᱾ ᱦᱮᱛᱤᱭᱟ, ᱤᱧ ᱵᱟᱵᱟ ᱪᱟᱰᱨᱟ ᱫᱚ ᱦᱟᱸᱰᱮ ᱜᱤᱛᱤᱡ ᱟᱠᱟᱱᱟᱭ ᱩᱲᱤ ᱠᱚᱰᱨᱟ ᱛᱟᱦᱞᱮ᱾ ᱥᱟᱞᱟ ᱦᱟᱱᱦᱟᱨᱤᱧ ᱵᱩᱲᱦᱤ ᱦᱮᱡ ᱠᱟᱛᱮ ᱦᱟᱸᱰᱮ ᱡᱤᱠᱤ ᱵᱟᱲᱟᱜ ᱠᱟᱱᱟᱭ ᱟᱞᱮ ᱚᱲᱟᱜ ᱨᱮ᱾ ᱤᱧ ᱵᱟᱵᱟ ᱫᱚ ᱱᱟᱦᱟᱜ ᱦᱟᱸᱰᱮ ᱞᱟᱝ ᱥᱟᱰᱟᱝ ᱟᱠᱟᱱᱟ ᱨᱟᱯ ᱨᱟᱯᱟ᱾ ᱦᱮᱛᱤᱭᱟ, ᱱᱩᱭ ᱫᱚ ᱦᱟᱺᱰᱤ ᱛᱟᱱᱟᱜ ᱧᱩ ᱠᱟᱛᱮ ᱱᱚᱰᱮ ᱫᱚ ᱜᱷᱚᱞᱴᱟᱭᱮᱱᱟᱭ ᱥᱮ, ᱵᱟᱠᱷᱟᱱ ᱢᱟ ᱚᱲᱟᱜ ᱜᱮ ᱥᱮᱴᱮᱨ ᱠᱚᱜ ᱫᱚ ᱦᱩᱱᱟᱹᱝ᱾ ᱮ ᱵᱟ, ᱵᱟᱭᱟ, ᱪᱟᱰᱨᱟ ᱨᱮ ᱠᱟᱹᱴᱤᱡ ᱤᱧ ᱡᱚᱴᱮᱫ ᱧᱚᱜ ᱞᱮᱜᱮ᱾ ᱮ ᱵᱟ, ᱵᱟᱭᱟ, ᱮ ᱵᱟ᱾ ᱚ ᱦᱚ, ᱱᱩᱭ ᱦᱟᱲᱟᱢ ᱡᱮ ᱴᱮᱱᱥᱚᱱ ᱜᱮ ᱮᱢᱟᱹᱧ ᱠᱟᱱᱟ᱾ ᱭᱟ, ᱚᱲᱟᱜ ᱨᱮ ᱯᱮᱲᱟ ᱠᱚ ᱢᱮᱱᱟᱜ ᱠᱚᱣᱟ, ᱟᱢ ᱫᱚ ᱱᱚᱰᱮ ᱪᱮᱫᱠᱟᱢ ᱥᱟᱰᱟᱝ ᱮᱫᱟ? ᱮ ᱵᱟ, ᱵᱟᱭᱟ, ᱮ ᱵᱟ᱾ ᱦᱮᱡ, ᱢᱩᱥᱟ, ᱢᱩᱥᱟ ᱟᱨᱦᱚᱸ ᱢᱩᱥᱟ, ᱟᱢ ᱵᱩᱰᱷᱤ ᱫᱚᱞᱟᱝ ᱜᱚᱡ ᱢᱮ᱾ ᱢᱩᱥᱟ, ᱮ ᱵᱟ, ᱵᱩᱰᱷᱤ ᱫᱚᱭᱟ ᱵᱟᱝ, ᱦᱚᱯᱚᱱ ᱢᱮ᱾ ᱴᱮᱱᱥᱚᱱᱮ ᱮᱢᱟᱹᱧ ᱠᱟᱱᱟ ᱱᱩᱭ ᱦᱟᱲᱟᱢ᱾ ᱭᱟ, ᱟᱢ ᱫᱚ ᱚᱲᱟᱜ ᱨᱮ ᱛᱟᱦᱮᱱ ᱠᱚ ᱢᱮᱛᱟᱦᱟᱫ ᱢᱮᱭᱟ ᱪᱮᱛᱟ? ᱟᱢ ᱫᱚ ᱪᱮᱫ ᱠᱷᱟᱹᱛᱤᱨ ᱱᱚᱛᱮ ᱫᱚᱢ ᱦᱮᱡ ᱟᱠᱟᱱᱟ ᱢᱟᱥᱮ? ᱟᱢ ᱢᱟ ᱢᱩᱥᱟᱹ ᱵᱟᱢ ᱦᱚᱦᱚ ᱠᱟᱣᱫᱤᱧᱟ᱾ ᱭᱟ, ᱤᱧ ᱫᱚ ᱵᱟᱵᱟ ᱢᱮᱱᱛᱮᱧ ᱦᱚᱦᱚᱣᱟᱫ ᱢᱮᱭᱟ, ᱚᱠᱟᱨᱮ ᱤᱧ ᱫᱚ ᱢᱩᱥᱟᱹ ᱫᱚᱧ ᱦᱚᱦᱚᱣᱟᱫ ᱢᱮᱭᱟ? ᱢᱩᱥᱟᱹ ᱢᱤᱫᱴᱟᱝ ᱵᱩᱰᱷᱤ, ᱢᱤᱫᱴᱟᱝ ᱵᱩᱰᱷᱤ ᱫᱚ ᱵᱟᱝᱟ, ᱪᱮᱫ ᱤᱧ ᱞᱟᱹᱭᱟ, ᱞᱟᱡᱟᱣ ᱯᱟᱲᱟ ᱠᱟᱛᱷᱟ᱾ ᱪᱮᱫ ᱤᱧ ᱞᱟᱹᱭᱟ ᱢᱟᱥᱮ? ᱪᱮᱫ ᱮᱢ ᱞᱟᱹᱭᱟ ᱵᱟ? ᱞᱟᱡᱟᱣ ᱯᱟᱲᱟ ᱠᱟᱛᱷᱟ, ᱩᱱᱤ ᱟᱵᱚ ᱚᱲᱟᱜ ᱛᱮ ᱯᱮᱲᱟᱭ ᱦᱮᱡ ᱟᱠᱟᱱ ᱫᱚᱭ, ᱩᱱᱤ ᱵᱩᱰᱷᱤ᱾ ᱵᱟᱞᱟ ᱠᱩᱲᱤ ᱛᱤᱧ᱾ ᱦᱮᱸ, ᱦᱮᱸ, ᱵᱟᱞᱟ ᱠᱩᱲᱤ ᱛᱟᱢ᱾ ᱪᱤᱠᱟ ᱠᱮᱫ ᱢᱮᱭᱟᱭ? ᱢᱩᱥᱟᱹᱭ ᱦᱩᱭᱟᱹᱧ ᱠᱟᱱᱟ᱾ ᱟᱡ ᱵᱟᱵᱟ ᱢᱩᱥᱟ, ᱟᱡ ᱟᱭᱳ ᱢᱩᱥᱟ, ᱟᱡ ᱜᱚᱲᱚᱢ ᱦᱟᱲᱟᱢ ᱢᱩᱥᱟ, ᱟᱡ ᱵᱚᱝᱥᱚ ᱢᱩᱥᱟ, ᱡᱷᱚᱛᱚ ᱢᱩᱥᱟ ᱠᱟᱱᱟ ᱠᱚ᱾ ᱤᱧᱮ ᱦᱩᱭᱟᱹᱧ ᱠᱟᱱᱟᱭ ᱢᱩᱥᱟ᱾ ᱩᱱᱤ ᱵᱩᱰᱷᱟᱹ ᱟᱢ ᱢᱩᱥᱟ ᱢᱮᱛᱟᱫ ᱢᱮᱭᱟ? ᱛᱚᱵᱮ? ᱤᱧ ᱦᱚᱸ ᱵᱟ ᱨᱟᱹᱜᱤ ᱛᱮ ᱠᱷᱟᱹᱞᱤᱧ ᱪᱮᱫ ᱞᱮᱠᱟ ᱵᱟᱲᱟ ᱜᱚᱫ ᱮᱱ ᱪᱚᱝ᱾ ᱨᱟᱹᱜᱤᱜ ᱠᱟᱱᱟᱢ, ᱨᱟᱹᱜᱤᱜ ᱠᱟᱱᱟᱢ, ᱫᱤᱠᱩ ᱚᱲᱟᱜ ᱨᱮᱢ ᱱᱟᱹᱭᱦᱟᱹᱨ ᱠᱟᱱ ᱛᱮ ᱟᱨᱦᱚᱸᱢ ᱨᱟᱹᱜᱤᱜ ᱠᱟᱱᱟ ᱵᱟ᱾ ᱮ ᱵᱟ, ᱮ ᱪᱮᱫᱟᱜ ᱮᱢ ᱫᱟᱞᱤᱧ ᱠᱟᱱᱟ ᱢᱟᱥᱮ? ᱟᱢ ᱢᱟ ᱠᱚᱞᱮᱡᱤᱧ ᱵᱷᱮᱡᱟ ᱞᱮᱫ ᱢᱮᱭᱟ ᱚᱞᱚᱜ, ᱠᱚᱞᱮᱡᱤᱧ ᱵᱷᱮᱡᱟ ᱞᱮᱫ ᱢᱮᱭᱟ ᱚᱞᱚᱜ᱾ ᱟᱢ ᱫᱚ ᱫᱤᱠᱩ ᱠᱩᱲᱤ ᱟᱹᱜᱩ ᱠᱟᱛᱮ ᱫᱚ ᱚᱲᱟᱜ ᱛᱮ ᱟᱹᱜᱩ ᱫᱚ ᱚᱠᱚᱭ ᱢᱮᱛᱟᱜ ᱢᱮᱭᱟ? ᱮ ᱵᱟ, ᱟᱢᱟᱜ ᱠᱟᱛᱷᱟ ᱜᱮ ᱵᱟᱢ ᱵᱩᱡᱷᱟᱹᱣ ᱫᱚ᱾ ᱪᱮᱫ? ᱠᱟᱛᱷᱟ ᱫᱚ ᱱᱚᱝᱠᱟ ᱟᱠᱟᱱᱟ, ᱚᱱᱟ ᱠᱚᱞᱮᱡᱽ ᱨᱮ ᱥᱟᱱᱛᱟᱲ ᱠᱩᱲᱤ ᱫᱚᱠᱚ ᱯᱚᱴᱟᱜ ᱠᱟᱱᱟ ᱛᱚᱵᱮ ᱛᱚ᱾ ᱫᱤᱠᱩ ᱠᱩᱲᱤ ᱫᱚᱠᱚ ᱯᱚᱴᱟᱣ ᱮᱱᱟ, ᱟᱹᱜᱩ ᱩᱛᱟᱹᱨ ᱠᱟᱫ ᱢᱮᱭᱟ᱾ ᱚᱦᱚᱧ ᱵᱩᱡᱷᱟᱹᱣ ᱠᱮᱜᱼᱟ, ᱥᱟᱱᱛᱟᱲ ᱠᱩᱲᱤ ᱫᱚ ᱫᱤᱠᱩ ᱠᱚᱲᱟ ᱥᱟᱞᱟᱜ ᱠᱚ ᱨᱚᱯᱚᱲ ᱠᱟᱱᱟ᱾ ᱭᱟ, ᱫᱤᱠᱩ ᱠᱚᱲᱟ ᱥᱟᱞᱟᱜ ᱠᱚ ᱨᱚᱯᱚᱲ ᱠᱟᱱᱟ, ᱩᱱᱠᱩ ᱢᱟ ᱯᱚᱭᱥᱟ ᱵᱟᱞᱟ ᱫᱚ᱾ ᱟᱢ ᱡᱚᱠᱷᱚᱱ ᱦᱟᱸᱜ ᱥᱟᱱᱛᱟᱲ ᱠᱩᱲᱤᱢ ᱨᱚᱯᱚᱲ ᱠᱟᱜ ᱠᱚᱣᱟ, ᱵᱟᱠᱚ ᱨᱚᱯᱚᱲ ᱠᱟᱱᱟ᱾ ᱵᱟᱠᱚ ᱨᱚᱯᱚᱲ ᱠᱟᱱᱟ᱾ ᱢᱩᱪᱟᱹᱫ ᱨᱮ ᱟᱢ ᱫᱚ ᱚᱱᱟ ᱨᱟᱹᱜᱤ ᱛᱮ ᱫᱤᱠᱩ ᱠᱩᱲᱤᱢ ᱫᱤᱠᱩ ᱠᱩᱲᱤᱧ ᱨᱚᱯᱚᱲ ᱠᱮᱫᱮᱭᱟ᱾ ᱚᱫᱚᱞ ᱵᱚᱫᱚᱞ ᱥᱤᱥᱴᱮᱢ ᱯᱮ ᱪᱟᱹᱞᱩ ᱠᱟᱜᱼᱟ ᱠᱚᱞᱮᱡᱽ ᱨᱮ᱾ ᱚᱞᱚᱜ ᱯᱮ ᱥᱮᱱᱚᱜ ᱠᱟᱱᱟ ᱥᱮ ᱚᱫᱚᱞ ᱵᱚᱫᱚᱞᱚᱜ ᱠᱟᱱᱟ ᱯᱮ? ᱚᱠᱚᱭ ᱠᱩᱲᱤ ᱥᱟᱱᱛᱟᱲ ᱠᱩᱲᱤ ᱵᱟᱭ ᱨᱚᱯᱚᱲ ᱞᱮᱱᱠᱷᱟᱱ ᱟᱢ ᱫᱚ ᱫᱤᱠᱩ ᱠᱩᱲᱤᱢ ᱯᱚᱴᱟᱣ ᱠᱮᱫᱮᱭᱟ᱾ ᱮ ᱵᱟ᱾ ᱮᱭᱟ, ᱫᱩᱞᱟᱹᱲ ᱵᱟᱠᱷᱟᱱ ᱫᱤᱥᱚᱢ ᱪᱟᱹᱞᱩᱜ ᱠᱟᱱᱟ? ᱚᱱᱟ ᱫᱚ ᱟᱹᱰᱤ ᱫᱤᱱ ᱨᱮᱱᱟᱜ ᱪᱟᱞᱟᱣ ᱮᱱᱟ᱾ ᱟᱹᱰᱤ ᱫᱤᱱ ᱨᱮᱭᱟᱜ ᱵᱟᱝᱟ, ᱚᱱᱟ ᱠᱷᱟᱹᱛᱤᱨ ᱛᱮᱦᱮᱧ ᱱᱚᱣᱟ ᱚᱥᱩᱵᱤᱫᱷᱟ᱾ ᱱᱚᱣᱟ ᱵᱚᱦᱚᱜ ᱨᱮ ᱤᱧ ᱴᱮᱱᱥᱚᱱ ᱵᱚᱞᱚ ᱠᱟᱣᱫᱤᱧᱟ, ᱚᱱᱮ ᱚᱸᱰᱮ ᱱᱟᱥᱮᱱᱟᱜ ᱮᱢ ᱵᱷᱩᱞ ᱠᱮᱜᱼᱟ, ᱚᱱᱟ ᱠᱷᱟᱹᱛᱤᱨ᱾ ᱮ ᱵᱟ, ᱮᱭᱟ, ᱰᱟᱺᱜᱩᱣᱟᱹ ᱨᱮᱱᱟᱜ ᱠᱟᱛᱷᱟ ᱫᱚ ᱦᱤᱲᱤᱧ ᱠᱟᱜ ᱢᱮᱥᱮ ᱛᱤᱧ᱾ ᱪᱮᱫ ᱪᱤᱠᱟᱹ ᱦᱩᱭᱩᱜᱼᱟ? ᱱᱤᱛᱚᱜᱟᱜ ᱠᱟᱛᱷᱟ ᱵᱟᱢ ᱩᱭᱦᱟᱹᱨᱮᱜᱼᱟ? ᱱᱤᱛᱚᱜ ᱤᱧ ᱚᱲᱟᱜ ᱵᱟᱹᱧ ᱥᱮᱱᱚᱜᱼᱟ, ᱱᱚᱸᱰᱮᱧ ᱜᱤᱛᱤᱡ ᱟᱸᱜᱚᱜᱼᱟ᱾ ᱮ ᱵᱟ, ᱮ ᱵᱟ, ᱮ ᱵᱟ, ᱮ ᱵᱟ᱾ ᱮ, ᱪᱚᱞᱚ ᱪᱟᱞᱟᱣ ᱧᱚᱜᱚᱜ ᱢᱮᱭᱟ᱾ ᱟᱢ ᱵᱟᱞᱟᱢ ᱠᱩᱲᱤ ᱦᱮᱡ ᱟᱠᱟᱱᱟ ᱭᱟ᱾ ᱟᱢ ᱵᱟᱞᱟᱢ ᱠᱩᱲᱤ ᱦᱮᱡ ᱟᱠᱟᱱᱟ᱾ ᱪᱤᱠᱟᱹᱭᱟᱹᱧ? ᱦᱚᱵᱚᱨ ᱵᱟᱲᱟᱭᱟᱹᱧ᱾ ᱮᱭᱟ, ᱦᱚᱵᱚᱨ ᱫᱚ ᱵᱟᱝᱟ ᱭᱟ᱾ ᱛᱚᱵᱮ? ᱥᱩᱨ ᱥᱩᱨ ᱫᱩᱲᱩᱵ ᱠᱟᱛᱮ ᱛᱩᱯᱩ ᱠᱩᱡ ᱧᱚᱜᱚᱜ ᱵᱤᱱ᱾ ᱮᱭᱟ, ᱵᱟᱹᱦᱩᱭ ᱫᱚᱦᱚ ᱟᱠᱟᱫ ᱫᱚ ᱦᱟᱺᱰᱤ᱾ ᱦᱟᱱᱮ ᱯᱮ ᱫᱤᱱ ᱢᱟᱲᱟᱝ ᱨᱮ ᱵᱟᱹᱦᱩᱭ ᱫᱚᱦᱚ ᱟᱠᱟᱫ ᱫᱚ ᱦᱟᱺᱰᱤ᱾ ᱮᱢᱟᱭ ᱢᱮ, ᱧᱩ ᱦᱚᱪᱚ ᱱᱚᱜ ᱮᱢ᱾ ᱮᱭᱟ, ᱵᱟᱝᱟ ᱭᱟ, ᱟᱢ ᱵᱟᱢ ᱛᱟᱦᱮᱱ ᱠᱷᱟᱱ ᱚᱠᱟ ᱞᱮᱠᱟᱭ ᱧᱩᱭᱟ ᱩᱱᱤ ᱵᱩᱰᱷᱤ ᱫᱚ? ᱛᱚᱵᱮ? ᱟᱢ ᱪᱚᱞᱚ ᱪᱟᱞᱟᱜ ᱢᱮ᱾ ᱩᱱᱤ ᱵᱩᱰᱷᱤ ᱥᱟᱞᱟᱜ ᱥᱩᱯᱩᱨ ᱥᱩᱯᱩᱨ ᱫᱩᱲᱩᱵ ᱠᱟᱛᱮ ᱛᱩᱯᱩ ᱠᱩᱡ ᱟᱛᱮ ᱧᱩᱭ ᱵᱤᱱ᱾ ᱚᱱᱟ ᱥᱟᱞᱟᱜ ᱛᱮ ᱭᱟ ᱴᱚᱞᱟ ᱨᱮᱱ ᱦᱚᱸ ᱵᱟᱨ ᱯᱮ ᱦᱚᱲ ᱞᱟᱹᱭ ᱧᱚᱜ ᱟᱠᱚ ᱢᱮᱭᱟ, ᱦᱤᱡᱩᱜ ᱢᱟᱠᱚ᱾ ᱳᱦᱳ, ᱴᱚᱞᱟ ᱨᱮᱱ ᱵᱟ, ᱴᱚᱞᱟ ᱨᱮᱱ᱾ ᱴᱚᱞᱟ ᱥᱮᱱᱮᱢ ᱪᱟᱞᱟᱣ ᱟᱠᱟᱱᱟ ᱵᱟ? ᱴᱚᱞᱟ ᱥᱮᱱᱮᱢ ᱪᱟᱞᱟᱣ ᱟᱠᱟᱱᱟ? ᱴᱚᱞᱟ ᱥᱮᱱ ᱫᱚ ᱪᱮᱫ ᱤᱧ ᱪᱤᱠᱟᱹᱭᱟ? ᱫᱤᱠᱩ ᱠᱩᱲᱤᱧ ᱵᱟᱯᱞᱟ ᱟᱠᱟᱱᱟ ᱛᱚ, ᱵᱟᱢ ᱧᱮᱞᱤᱧ ᱠᱟᱱᱟ? ᱥᱟᱨᱟ ᱚᱲᱟᱜ ᱵᱷᱤᱛᱤᱨ ᱨᱮᱢ ᱚᱵᱚᱨ ᱠᱚᱜ ᱠᱟᱱᱟ᱾ ᱴᱚᱞᱟᱢ ᱚᱰᱚᱠᱚᱜᱼᱟ, ᱛᱚᱵᱮᱢ ᱴᱷᱤᱠᱟᱹᱭᱟ ᱴᱚᱞᱟ ᱨᱮᱱ ᱦᱚᱲ ᱪᱮᱫ ᱠᱚ ᱢᱮᱱᱮᱜᱼᱟ᱾ ᱮ ᱵᱟ, ᱭᱟ, ᱴᱚᱞᱟ ᱨᱮᱱ ᱦᱚᱲ ᱫᱚ ᱪᱮᱫ ᱠᱚ ᱢᱮᱱᱮᱜᱼᱟ ᱭᱟ? ᱪᱮᱫ ᱠᱚ ᱢᱮᱱᱮᱜᱼᱟ ᱟᱢᱮᱢ ᱵᱟᱲᱟᱭᱟ? ᱟᱢ ᱡᱩᱫᱤᱢ ᱵᱟᱵᱟ ᱠᱚᱜ ᱟᱢ ᱴᱷᱤᱠᱟᱹ ᱠᱮᱭᱟ, ᱟᱨ ᱡᱩᱫᱤ ᱟᱢᱤᱡ ᱦᱚᱯᱚᱱ ᱫᱤᱠᱩ ᱠᱩᱲᱤ ᱟᱹᱜᱩ ᱠᱮᱭᱟᱭ, ᱚᱠᱟ ᱞᱮᱠᱟ ᱠᱚ ᱨᱚᱲᱤᱧ ᱠᱟᱱᱟ, ᱚᱱᱟ ᱫᱚ ᱤᱧᱤᱧ ᱵᱟᱲᱟᱭᱟ᱾ ᱟᱪᱪᱷᱟ, ᱪᱮᱫ ᱞᱮᱠᱟ ᱠᱚ ᱨᱚᱲᱮᱫ ᱢᱮᱭᱟ ᱵᱟ? ᱢᱤᱛᱟᱹᱧ ᱠᱟᱱᱟ ᱠᱚ, ᱤᱭᱟᱹ, ᱟᱢ ᱫᱚ ᱪᱮᱫ, ᱟᱢ ᱦᱚᱯᱚᱱ ᱫᱚ ᱚᱠᱟ ᱞᱮᱠᱟ ᱥᱤᱠᱷᱱᱟᱹᱛᱮᱢ ᱮᱢᱟ ᱫᱮᱭᱟ? ᱦᱮᱸ, ᱥᱟᱱᱛᱟᱲ ᱠᱩᱲᱤ ᱵᱟᱝ ᱡᱚᱴᱟᱣ ᱫᱮᱭᱟ, ᱢᱩᱪᱟᱹᱫ ᱨᱮ ᱫᱤᱠᱩ ᱠᱩᱲᱤ ᱚᱲᱟᱜ ᱛᱮ ᱟᱹᱜᱩ ᱠᱮᱫᱮᱭᱟ᱾ ᱦᱮᱸ? ᱦᱮᱸ ᱵᱟ, ᱜᱚᱨᱚᱵᱽ ᱨᱮᱱᱟᱜ ᱠᱟᱛᱷᱟ ᱭᱟ᱾ ᱥᱟᱞᱟ ᱟᱵᱚ ᱴᱚᱞᱟ ᱨᱮ ᱤᱧ ᱮᱠᱞᱟ ᱫᱤᱠᱩ ᱠᱩᱲᱤ ᱥᱟᱞᱟᱜ ᱤᱧ ᱵᱟᱯᱞᱟ ᱟᱠᱟᱱᱟ᱾ ᱜᱚᱨᱚᱵᱮᱢ ᱵᱩᱡᱷᱟᱹᱣᱮᱜᱼᱟ? ᱜᱚᱨᱚᱵᱮᱢ ᱵᱩᱡᱷᱟᱹᱣᱮᱜᱼᱟ? ᱮ ᱵᱟ, ᱦᱮᱸ? ᱮ ᱟᱞᱚ ᱪᱟᱢ ᱫᱟᱞᱤᱧᱟ, ᱦᱟᱱᱟᱨᱤᱧ ᱵᱩᱰᱷᱤ ᱦᱮᱡ ᱟᱠᱟᱱᱟ, ᱞᱟᱡᱟᱣ ᱯᱟᱲᱟ ᱨᱮᱱᱟᱜ ᱠᱟᱛᱷᱟ ᱠᱟᱱ ᱛᱤᱧᱟ᱾ ᱞᱟᱡᱟᱣ ᱯᱟᱲᱟ? ᱤᱧ ᱚᱱᱟ ᱚᱲᱟᱜ ᱛᱮ ᱵᱟᱹᱧ ᱥᱮᱱᱚᱜᱼᱟ ᱛᱤᱱ ᱵᱷᱳᱨ ᱩᱱᱤ ᱵᱩᱰᱷᱤ ᱱᱚᱣᱟ ᱚᱲᱟᱜ ᱠᱷᱚᱡ ᱟᱢ ᱵᱟᱢ ᱵᱤᱫᱟᱹᱭ ᱠᱟᱫᱮᱭᱟ, ᱩᱱ ᱵᱷᱳᱨ ᱫᱚ ᱤᱧᱟᱹᱜ ᱚᱲᱟᱜ ᱚᱱᱟ ᱵᱟᱹᱧ ᱞᱮᱵᱮᱫᱟ᱾ ᱮ ᱵᱟ, ᱱᱚᱣᱟ ᱚᱲᱟᱜ ᱫᱮᱭᱟ ᱚᱠᱟᱨᱮ? ᱭᱟ, ᱚᱱᱟ ᱚᱲᱟᱜ ᱢᱮᱱ ᱢᱮ᱾ ᱚᱱᱟ ᱚᱲᱟᱜ ᱜᱮ, ᱚᱱᱟ ᱚᱲᱟᱜ ᱜᱮ᱾ ᱟᱫᱚ ᱱᱚᱣᱟ ᱚᱲᱟᱜ ᱢᱮᱱᱮᱫ ᱫᱚ, ᱱᱚᱰᱮ ᱫᱚ ᱟᱞᱟᱝ ᱯᱷᱟᱫᱟ ᱢᱚᱭᱫᱟᱱ ᱨᱮ ᱢᱮᱱᱟᱜ ᱪᱟᱞᱟᱜ ᱢᱮ, ᱪᱟᱞᱟᱜ ᱢᱮ, ᱤᱧ ᱡᱟᱦᱟᱸ ᱥᱮᱫ ᱜᱮ ᱪᱟᱞᱟᱜ᱾ ᱮ ᱵᱟ, ᱮ ᱵᱟ, ᱵᱟᱝ ᱟᱭᱟ, ᱵᱟᱝ ᱟᱭᱟ, ᱵᱟᱝ ᱟᱭᱟ᱾ ᱭᱟ ᱦᱩᱰᱤᱧ, ᱭᱟ, ᱚᱠᱟ ᱞᱮᱠᱟᱢ ᱵᱩᱡᱷᱟᱹᱣᱮᱜᱼᱟ? ᱮ ᱫᱟ, ᱦᱮᱸ? ᱭᱟ, ᱚᱠᱟ ᱞᱮᱠᱟ ᱪᱚ ᱱᱤᱥᱟᱹᱥ ᱠᱚ ᱵᱚᱱᱫᱚᱜ ᱵᱚᱱᱫᱚᱜ ᱜᱤᱧ ᱵᱩᱡᱷᱟᱹᱣᱮᱜᱼᱟ᱾ ᱠᱚᱲᱟᱢ ᱡᱚᱞᱟᱜ ᱠᱟᱱ ᱛᱟᱢᱟ? ᱠᱚᱲᱟᱢ ᱟᱹᱰᱤ ᱡᱳᱨ ᱦᱟᱹᱥᱩᱧ ᱠᱟᱱᱟ ᱭᱟ᱾ ᱭᱟ, ᱫᱟᱜ ᱠᱟᱹᱴᱤᱡ ᱭᱟ᱾ ᱫᱟᱜ ᱛᱮᱛᱟᱝ ᱮᱫ ᱢᱮᱭᱟ? ᱫᱟᱜ ᱟᱹᱰᱤ ᱟᱸᱴ ᱛᱮᱛᱟᱝ ᱠᱟᱱᱟ᱾ ᱤᱧᱤᱧ ᱞᱟᱹᱭᱟᱫ ᱢᱮ ᱛᱟᱦᱮᱸᱫ ᱥᱮ ᱭᱟ, ᱢᱟᱨᱟᱝᱟᱜ ᱫᱚ ᱟᱞᱚᱢ ᱜᱚᱜᱟ᱾ ᱟᱢ ᱫᱚ ᱵᱟᱢ ᱜᱚᱜ ᱫᱟᱲᱮᱭᱟᱜᱼᱟ ᱢᱟᱨᱟᱝᱟᱜ ᱫᱚ᱾ ᱦᱩᱰᱤᱧᱟᱜ ᱟᱹᱜᱩᱧ ᱢᱮᱛᱟᱢ ᱠᱟᱱ ᱛᱟᱦᱮᱸᱫ, ᱟᱢ ᱫᱚ ᱢᱟᱥᱮ, ᱤᱧ ᱦᱤᱞᱤ ᱛᱤᱠᱤᱱ ᱦᱚᱦᱚ ᱟᱹᱠᱤᱱ ᱢᱮ ᱢᱟ᱾ ᱴᱷᱤᱠ ᱜᱮᱭᱟ, ᱴᱷᱤᱠ ᱜᱮᱭᱟ᱾ ᱟᱨ ᱵᱟᱠᱷᱟᱱ ᱡᱤᱣᱤ ᱠᱚ ᱚᱰᱚᱠᱚᱜ ᱠᱟᱱᱟ, ᱵᱟᱹᱠᱩᱵ ᱠᱚᱢ ᱫᱚᱦᱚ ᱠᱟᱜ ᱥᱮ ᱵᱟᱝ, ᱪᱮᱛᱟᱱ ᱥᱮᱱ ᱛᱤᱧ ᱨᱟᱠᱟᱵ ᱠᱟᱱᱟ ᱡᱤᱣᱤ ᱠᱚ᱾ ᱪᱮᱫ ᱫᱟᱜ ᱮᱢ ᱧᱩᱭᱟ? ᱢᱟᱹᱰᱤ ᱫᱟᱜ ᱠᱟᱹᱴᱤᱡ ᱪᱷᱟᱹᱨᱤ ᱧᱚᱜ ᱢᱟᱹᱰᱤ ᱫᱟᱜ, ᱦᱮᱸ, ᱫᱟᱠᱟ ᱫᱟᱜ, ᱦᱮᱸ? ᱫᱟᱠᱟ ᱫᱟᱜ ᱠᱟᱹᱴᱤᱡ ᱫᱚᱨᱠᱟᱨ᱾ ᱴᱷᱤᱠ ᱜᱮᱭᱟ, ᱴᱷᱤᱠ ᱜᱮᱭᱟ᱾ ᱱᱟᱥᱮᱱᱟᱜ, ᱱᱟᱥᱮᱱᱟᱜ ᱛᱟᱺᱜᱤ ᱢᱮ᱾ ᱮ ᱜᱚ, ᱮ ᱜᱚ, ᱫᱮᱞᱟ ᱥᱮ ᱫᱮᱞᱟ᱾ ᱚᱠᱟᱭᱮᱱᱟ ᱵᱤᱱ? ᱫᱮ, ᱫᱮ, ᱞᱚᱜᱚᱱ ᱦᱮᱡ ᱞᱮᱱ ᱵᱤᱱ᱾ ᱱᱚᱰᱮ ᱟᱹᱰᱤ ᱟᱨᱡᱮᱱᱴ᱾ ᱪᱮᱫ ᱠᱚ ᱪᱤᱠᱟᱹᱭᱮᱱᱟ? ᱪᱮᱫ ᱤᱧ ᱢᱮᱛᱟᱢᱟ, ᱱᱩᱭ ᱦᱩᱰᱤᱧ ᱟᱹᱰᱤ ᱡᱳᱨ ᱠᱚᱲᱟᱢ ᱦᱟᱹᱥᱩᱭ ᱠᱟᱱᱟ, ᱵᱩᱡᱷᱟᱹᱣ ᱥᱮ? ᱥᱟᱦᱟᱱ ᱜᱚᱜ ᱞᱤᱧ ᱥᱮᱱ ᱞᱮᱱᱟ, ᱟᱫᱚ ᱫᱟᱜ ᱠᱚ ᱛᱮᱛᱟᱝ ᱠᱮᱫᱟ, ᱫᱩᱥᱮ ᱫᱩᱥᱮ ᱫᱟᱠᱟ ᱫᱟᱜ ᱞᱚᱜᱚᱱ ᱧᱚᱜ ᱟᱹᱜᱩᱣᱟᱭ ᱢᱮ, ᱢᱟᱹᱰᱤ ᱫᱟᱜ᱾ ᱚ, ᱫᱟᱜ ᱛᱮᱛᱟᱝ ᱦᱳᱭ, ᱫᱟᱜ ᱛᱮᱛᱟᱝ ᱠᱟᱱᱟ, ᱫᱩ, ᱦᱟᱯᱮ, ᱦᱟᱯᱮ, ᱤᱧ ᱟᱹᱜᱩᱭᱮᱫᱼᱟ᱾ ᱦᱳᱭ, ᱦᱳᱭ, ᱫᱩ ᱞᱚᱜᱚᱱ᱾ ᱞᱚᱜᱚᱱ, ᱞᱚᱜᱚᱱ ᱟᱹᱜᱩᱭ ᱢᱮ, ᱞᱮ᱾ ᱥᱤᱢ ᱨᱟᱜ ᱛᱤᱧ ᱵᱮᱨᱮᱫᱼᱟ, ᱦᱩᱫᱩᱲ ᱫᱷᱩᱯᱩᱲ ᱰᱷᱤᱝᱠᱤ ᱫᱩᱧ ᱞᱮᱵᱮᱫᱟ, ᱫᱟᱹᱦᱲᱟ ᱛᱤᱧ ᱠᱟᱹᱢᱤᱭᱟ, ᱪᱤᱠᱟᱹᱛᱮ ᱦᱮᱨᱮᱞᱤᱧ ᱦᱤᱨᱚᱢᱟᱹᱧᱟ᱾ ᱫᱟᱹᱦᱲᱟ ᱛᱤᱧ ᱠᱟᱹᱢᱤᱭᱟ, ᱪᱤᱠᱟᱹᱛᱮ ᱦᱮᱨᱮᱞᱤᱧ ᱦᱤᱨᱚᱢᱟᱹᱧᱟ᱾ ᱭᱟ, ᱚᱠᱟ ᱞᱮᱠᱟᱢ ᱵᱩᱡᱷᱟᱹᱣ ᱠᱮᱫᱟ? ᱭᱟ, ᱤᱧ ᱢᱟᱨᱟᱝ ᱦᱤᱞᱤ ᱫᱚ ᱚᱠᱟ ᱥᱮᱱ ᱪᱚ ᱪᱟᱞᱟᱣ ᱮᱱᱟ᱾ ᱦᱟᱯᱮ, ᱤᱧ ᱦᱩᱰᱤᱧ ᱦᱤᱞᱤ ᱨᱩᱢ ᱞᱟᱝ ᱦᱚᱦᱚᱭᱟ᱾ ᱭᱟ, ᱢᱟᱹᱰᱤ ᱫᱟᱜ ᱮᱢ ᱧᱩᱭ ᱫᱟ? ᱭᱟ, ᱢᱟᱹᱰᱤ ᱫᱟᱜ ᱫᱚ ᱡᱟ ᱠᱟᱱᱮ᱾ ᱵᱮᱨᱮᱞ ᱫᱟᱜ, ᱵᱮᱨᱮᱞ ᱫᱟᱜ ᱛᱤᱨᱮᱦᱚᱸ ᱢᱚᱱᱮ ᱢᱟᱨ ᱛᱮ᱾ ᱟᱭ, ᱦᱩᱰᱤᱧ ᱦᱤᱞᱤ, ᱦᱩᱰᱤᱧ ᱦᱤᱞᱤ, ᱭᱟ, ᱦᱮᱡ ᱞᱮᱱ ᱢᱮᱥᱮ᱾ ᱦᱟᱹᱱᱤ, ᱦᱟᱹᱱᱤ ᱚᱰᱚᱠ ᱠᱟᱱᱟᱭ, ᱦᱩᱰᱤᱧ ᱦᱤᱞᱤ ᱚᱰᱚᱠ ᱠᱟᱱᱟᱭ᱾ ᱦᱮᱸ ᱨᱮ, ᱦᱩᱰᱤᱧ ᱦᱤᱞᱤ, ᱭᱟ, ᱦᱮᱡ ᱞᱮᱱ ᱢᱮᱭᱟ᱾ ᱪᱮᱫ ᱪᱤᱠᱟᱹᱭᱮᱱᱟ ᱜᱚ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ ᱱᱩᱭ ᱦᱩᱰᱤᱧ? ᱥᱮ ᱤᱧ ᱮᱱᱮᱡ ᱞᱟᱹᱜᱤᱫ ᱵᱤᱱ ᱦᱚᱦᱚ ᱠᱟᱣᱫᱤᱧᱟ? ᱮᱱᱮᱡ ᱞᱟᱹᱜᱤᱫ? ᱤᱧ ᱨᱤᱦᱟᱨᱥᱟᱞ ᱟᱠᱟᱫ ᱤᱧ ᱱᱚᱝᱠᱟ ᱟᱹᱰᱤ ᱪᱮᱦᱨᱟ᱾ ᱮᱱᱮᱡ ᱠᱚ ᱵᱚᱱᱫ ᱠᱟᱜ ᱛᱟᱢ, ᱦᱟᱯᱮ ᱱᱚᱰᱮ ᱦᱩᱰᱤᱧ ᱜᱚᱲᱟᱢ ᱦᱟᱹᱥᱩᱭ ᱠᱟᱱᱟ᱾ ᱫᱩᱥᱮ ᱵᱮᱨᱮᱞ ᱫᱟᱜ ᱠᱟᱹᱴᱤᱡ᱾ ᱜᱚᱲᱟᱢ ᱦᱟᱹᱥᱩᱭ ᱠᱟᱱᱟ? ᱦᱳᱭ, ᱦᱳᱭ᱾ ᱦᱟᱯᱮ, ᱵᱮᱨᱮᱞ, ᱦᱟᱯᱮ, ᱵᱮᱨᱮᱞ ᱫᱟᱜ ᱟᱹᱜᱩᱭ ᱢᱮ᱾ ᱟᱹᱜᱩᱭᱟᱹᱧ, ᱟᱹᱜᱩᱭᱟᱹᱧ᱾ ᱴᱷᱤᱠ ᱜᱮᱭᱟ, ᱴᱷᱤᱠ ᱜᱮᱭᱟ᱾ No, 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 no. ᱭᱟ, ᱚᱠᱟ ᱞᱮᱠᱟᱢ ᱵᱩᱡᱷᱟᱹᱣᱮᱜᱼᱟ ᱦᱩᱰᱤᱧ? ᱮᱫᱟ, ᱮᱫᱟ, ᱠᱚᱲᱟᱢ ᱯᱚᱥᱟᱜ ᱚᱠᱟ ᱞᱮᱠᱟᱧ ᱵᱩᱡᱷᱟᱹᱣᱮᱜᱼᱟ? ᱥᱟᱵᱤᱧ ᱢᱮᱭᱟ᱾ ᱥᱟᱵ, ᱥᱟᱵᱤᱧ ᱢᱮ᱾ ᱦᱟᱯᱮ, ᱦᱟᱯᱮ᱾ ᱪᱮᱫ ᱤᱧ ᱪᱤᱠᱟᱹᱭᱟ? ᱮ ᱜᱚ, ᱦᱤᱡᱩᱜ ᱵᱤᱱ ᱥᱮ ᱞᱚᱜᱚᱱ᱾ Oh no! ᱠᱩᱦᱩ ᱠᱩᱭᱞᱤ ᱟᱲᱟᱝ ᱡᱮᱢᱚᱱ ᱤᱧᱟᱜ ᱟᱲᱟᱝ ᱛᱮᱢᱚᱱ, ᱡᱷᱟᱨᱱᱟ ᱟᱲᱮ ᱡᱷᱟᱹᱨᱱᱤ ᱞᱮᱠᱟ ᱫᱟᱫᱟ ᱤᱧᱟᱜ ᱥᱮᱨᱮᱧ ᱨᱟᱦᱟ᱾ ᱟ, ᱤᱧ ᱵᱟᱭ ᱜᱟᱱᱚᱜ ᱠᱟᱱ ᱫᱚ ᱥᱠᱮᱞ ᱵᱟᱹᱧ ᱜᱚᱦᱚᱲ ᱫᱟᱲᱮᱭᱟᱜ ᱠᱟᱱᱟ᱾ ᱟ, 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 ᱦᱟᱯᱮ᱾ Oh no! ᱦᱮᱸ ᱫᱟ, ᱚᱱᱟ ᱟᱞᱵᱟᱢ ᱨᱤᱧ ᱧᱮᱞ ᱞᱮᱫ ᱛᱟᱦᱮᱸᱫ, ᱚᱱᱟ ᱵᱤᱴ ᱫᱚ ᱦᱟᱯᱮ ᱥᱮ ᱤᱧ ᱢᱟᱨᱟᱣ ᱵᱤᱰᱟᱹᱣ ᱜᱟᱱᱟᱹᱧ ᱥᱮ ᱵᱟᱝ, ᱟᱹᱰᱤ ᱤᱱᱴᱟᱨᱮᱥᱴᱤᱝ ᱜᱮ᱾ ᱤᱥ, ᱱᱚᱣᱟ ᱵᱚᱛᱚᱞ ᱦᱚᱸ ᱵᱟᱭ ᱴᱷᱟᱶᱚᱜ ᱠᱟᱱᱟ᱾ ᱛᱤᱱᱟᱹᱜ ᱡᱳᱨ ᱮᱱᱮᱡ ᱥᱟᱱᱟᱧ ᱠᱟᱱᱟ, ᱰᱟᱸᱰᱟ ᱠᱚ ᱵᱟᱵᱟᱫ ᱪᱟᱵᱟ ᱠᱤᱫᱤᱧᱟ᱾ ᱜᱟᱱ ᱠᱮᱜ ᱟᱹᱧ ᱥᱮ ᱵᱟᱝᱟ? ᱧᱮᱞᱟᱹᱧ ᱫᱩᱥᱨᱟᱹ ᱢᱳᱵᱟᱭᱤᱞ ᱨᱮ ᱱᱟᱦᱟᱜ᱾ पुष्पा, तेरी झलक सर पे, बाली नैना मदक करती। ᱪᱮᱫ? ᱮ ᱜᱚ, ᱮ ᱜᱚ, ᱪᱮᱫ ᱱᱚᱣᱟ ᱫᱚ, ᱱᱚᱣᱟ ᱫᱚ? झलक सर पे। Oh no! ᱪᱮᱫ ᱱᱚᱣᱟ ᱫᱚ ᱪᱮᱫ ᱵᱤᱱ ᱪᱟᱹᱞᱩ ᱠᱟᱜᱼᱟ? ᱪᱮᱫ ᱵᱤᱱ ᱪᱟᱹᱞᱩ ᱠᱟᱜᱼᱟ? ᱵᱟᱝᱟ, ᱵᱟᱝᱟ, ᱱᱚᱰᱮ ᱪᱮᱫ ᱵᱤᱱ ᱪᱟᱹᱞᱩ ᱠᱟᱜᱼᱟ? ᱮᱱᱮᱡ ᱥᱮᱨᱮᱧᱟ᱾ ᱦᱮᱸ? ᱥᱮᱨᱮᱧᱟ᱾ ᱮᱱᱮᱡ ᱧᱚᱜᱮᱫ ᱛᱟᱦᱮᱸᱫ᱾ ᱚ, ᱟᱢᱮᱢ ᱮᱱᱮᱡᱮᱜᱼᱟ, ᱟᱢᱮᱢ ᱥᱮᱨᱮᱧᱮᱜᱼᱟ᱾ ᱦᱳᱭ᱾ ᱦᱮᱸ? ᱟᱢᱮᱢ ᱮᱱᱮᱡᱮᱜᱼᱟ, ᱟᱢᱮᱢ ᱥᱮᱨᱮᱧᱮᱜᱼᱟ, ᱱᱚᱰᱮ ᱪᱮᱫ ᱡᱟᱛᱨᱟ ᱪᱟᱹᱞᱩ ᱟᱠᱟᱱᱟ? ᱤᱧ ᱡᱤᱵᱚᱱ ᱨᱮ ᱵᱟᱹᱧ ᱚᱥᱩᱵᱤᱫᱷᱟᱜ ᱠᱷᱟᱹᱛᱤᱨ, ᱮᱴᱠᱮᱴᱚᱬᱮ ᱨᱮ ᱵᱟᱹᱧ ᱧᱩᱨᱩᱜ ᱠᱷᱟᱹᱛᱤᱨ ᱵᱟᱨᱭᱟ ᱵᱟᱨᱭᱟᱧ ᱵᱟᱯᱞᱟᱭᱮᱱᱟ᱾ ᱤᱧ ᱡᱮᱢᱚᱱ ᱡᱟᱦᱟᱱᱟᱜ ᱤᱧ ᱯᱟᱱᱛᱮᱭᱟ, ᱤᱱᱟᱹ ᱚᱠᱛᱚ ᱨᱮ ᱧᱟᱢ ᱢᱟᱹᱧ ᱥᱚᱸᱜᱮ ᱥᱚᱸᱜᱮ, ᱚᱱᱟ ᱠᱷᱟᱹᱛᱤᱨ ᱵᱟᱨᱭᱟᱧ ᱵᱟᱯᱞᱟᱭᱮᱱᱟ᱾ ᱛᱤᱱ ᱡᱚᱠᱷᱟᱜ ᱥᱮᱨᱮᱧ ᱟᱸᱡᱚᱢ ᱥᱟᱱᱟᱧᱟ, ᱩᱱ ᱡᱚᱠᱷᱟᱜ ᱥᱮᱨᱮᱧ ᱵᱟᱞᱟᱧ ᱵᱟᱯᱞᱟᱭᱮᱱᱟ, ᱚᱱᱟ ᱠᱷᱟᱹᱛᱤᱨ᱾ ᱛᱤᱱ ᱡᱚᱠᱷᱟᱜ ᱮᱱᱮᱡ ᱧᱮᱞ ᱥᱟᱱᱟᱧᱟ, ᱚᱱᱟ ᱠᱷᱟᱹᱛᱤᱨ ᱮᱱᱮᱡ ᱵᱟᱞᱤᱧ ᱵᱟᱯᱞᱟᱭᱮᱱᱟ᱾ ᱢᱮᱱᱠᱷᱟᱱ ᱟᱹᱵᱤᱱ ᱫᱚ ᱴᱷᱤᱠ ᱚᱠᱛᱚ ᱨᱮ, ᱴᱷᱤᱠ ᱮᱴᱠᱮᱴᱚᱬᱮ ᱠᱷᱟᱹᱛᱤᱨ, ᱦᱩᱰᱤᱧᱤᱡ ᱮᱴᱠᱮᱴᱚᱬᱮ ᱨᱮ ᱯᱟᱲᱟᱣ ᱟᱠᱟᱱᱟᱭ, ᱢᱮᱱᱠᱷᱟᱱ ᱟᱹᱵᱤᱱ ᱢᱟᱹᱰᱤ ᱫᱟᱜ ᱟᱨ ᱵᱮᱨᱮᱞ ᱫᱟᱜ ᱤᱱᱟᱹ ᱴᱷᱤᱠ ᱚᱠᱛᱚ ᱨᱮᱦᱚᱸ ᱵᱟᱹᱵᱤᱱ ᱥᱮᱴᱮᱨ ᱫᱟᱲᱮᱭᱟᱜ ᱠᱟᱱᱟ᱾ ᱮ ᱜᱚ, ᱦᱩᱰᱤᱧ ᱫᱚ ᱪᱤᱠᱟᱹᱭᱮᱱᱟ? ᱪᱤᱠᱟᱹᱭᱮᱱᱟ? ᱱᱚᱣᱟ ᱠᱷᱟᱹᱛᱤᱨ ᱜᱮ ᱤᱧ ᱢᱟ ᱢᱟᱹᱰᱤ ᱫᱟᱜ ᱟᱨ ᱵᱮᱨᱮᱞ ᱫᱟᱜ ᱢᱟ ᱟᱹᱜᱩᱧ ᱢᱮᱱ ᱠᱟᱜ ᱵᱤᱱᱟ, ᱢᱮᱱᱠᱷᱟᱱ ᱱᱤᱛᱚᱜ ᱫᱷᱟᱹᱵᱤᱡ ᱵᱟᱹᱵᱤᱱ ᱪᱟᱞᱟᱜ᱾ ᱡᱩᱫᱤ ᱡᱟᱦᱟᱸ ᱪᱤᱠᱟᱹ ᱠᱚᱜᱼᱟᱭ ᱦᱩᱰᱤᱧ ᱪᱮ, ᱛᱮᱦᱮᱧ ᱫᱚ ᱟᱹᱵᱤᱱ ᱫᱚ ᱟᱡ ᱞᱮᱠᱟᱜᱤᱧ ᱫᱟᱞ ᱜᱩᱲᱫᱟᱹᱣ ᱜᱚᱫ ᱠᱟᱹᱵᱤᱱᱟ ᱱᱚᱰᱮ᱾ ᱤᱧ ᱢᱟ ᱥᱮᱨᱮᱧ ᱤᱧ ᱯᱨᱮᱠᱴᱤᱥ ᱮᱫ ᱛᱟᱦᱮᱸ ᱫᱚ᱾ ᱫᱟᱜ ᱫᱮ, ᱫᱮ, ᱱᱚᱣᱟ ᱫᱮ, ᱫᱚ ᱫᱮ᱾ ᱵᱟᱥᱠᱮ ᱫᱟᱜ᱾ ᱯᱩᱴᱩᱥ ᱯᱩᱴᱩᱥ ᱮ ᱥᱟᱦᱮᱫᱮᱜᱼᱟ᱾ ᱢᱟᱥᱮ, ᱢᱟᱥᱮ, ᱵᱮᱨᱮᱞ ᱫᱟᱜ, ᱵᱮᱨᱮᱞ ᱫᱟᱜ᱾ ᱱᱚᱣᱟ ᱫᱟᱠᱟ ᱫᱟᱜ ᱜᱮ ᱤᱨᱪᱤᱭᱟᱭ ᱢᱮᱥᱮ᱾ ᱫᱟᱠᱟ ᱫᱟᱜ ᱮᱢ ᱤᱨᱪᱤᱭᱟ᱾ ᱯᱩᱴᱩᱥ ᱯᱩᱴᱩᱥ ᱮ ᱥᱟᱦᱮᱫᱮᱜᱼᱟ᱾ ᱪᱤᱠᱟᱹ ᱦᱚᱪᱚ ᱠᱮᱫᱮᱭᱟ ᱵᱤᱱ ᱱᱚᱰᱮ ᱵᱤᱱ ᱮᱱᱮᱡᱮᱜᱼᱟ? ᱮ ᱦᱩᱰᱤᱧ᱾ ᱱᱮ, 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 ᱱᱮ᱾ ᱟᱹᱵᱤᱱ ᱥᱟᱵᱮ ᱵᱤᱱ, ᱵᱟᱝ ᱜᱟᱱᱚᱜ ᱜᱮ᱾ ᱰᱟᱠᱛᱚᱨ ᱠᱷᱟᱱᱟ ᱤᱫᱤ ᱦᱩᱭᱩᱜᱼᱟ ᱵᱟᱝ᱾ ᱰᱟᱠᱛᱚᱨ ᱠᱷᱟᱱᱟ ᱵᱚ ᱤᱫᱤᱭᱮᱭᱟ᱾ ᱦᱮᱸ, ᱰᱟᱠᱛᱚᱨ ᱠᱷᱟᱱᱟ᱾ ᱫᱟᱜ ᱠᱚᱧ ᱟᱨᱮᱡ ᱜᱤᱰᱤ᱾ ᱟᱫᱚ ᱛᱤ ᱨᱮᱞᱤᱧ ᱮᱱᱮᱡ? ᱛᱤ ᱨᱮᱵᱤᱱ ᱮᱱᱮᱡᱟ? ᱱᱚᱰᱮ ᱢᱟᱲᱟᱝ ᱰᱟᱠᱛᱚᱨ ᱠᱷᱟᱱᱟ ᱵᱚᱱ ᱮ ᱜᱚ, ᱤᱫᱤᱭᱟ᱾ ᱟᱹᱰᱤ ᱪᱚᱨᱚᱠ ᱥᱮᱨᱮᱧ ᱤᱧ ᱩᱭᱦᱟᱹᱨ ᱟᱠᱟᱫ᱾ ᱵᱟᱝᱟ, ᱵᱟᱝᱟ, ᱤᱫᱤᱭᱟ ᱵᱚ, ᱤᱫᱤᱭᱟ ᱵᱚ, ᱪᱚᱞᱚ, ᱤᱫᱤᱭᱟ ᱵᱚ, ᱤᱫᱤᱭᱟ ᱵᱚ, ᱟᱫᱚ᱾ Oh no!